ᱮᱱᱟ, ᱱᱩᱭ ᱠᱩᱲᱤ ᱜᱤᱫᱽᱨᱟᱹ ᱫᱚ ᱥᱟᱹᱨᱤᱜᱮ ᱚᱠᱟᱭᱮᱱᱟᱭ? ᱵᱮᱲᱟ ᱠᱚ ᱦᱟᱹᱥᱩᱨ ᱪᱟᱵᱟᱭᱮᱱᱟ, ᱧᱮᱞ ᱜᱮ ᱵᱟᱭ ᱧᱮᱞᱚᱜ ᱠᱟᱱᱟ᱾ ᱚᱠᱟᱨᱮ, ᱚᱠᱟᱛᱮ ᱪᱟᱞᱟᱣᱮᱱᱟᱭ, ᱚᱠᱟ ᱠᱚᱨᱮ ᱰᱩᱵᱤ ᱠᱚᱜᱼᱟᱭ ᱚᱱᱠᱟ ᱫᱚ? ᱧᱩᱛ ᱪᱟᱵᱟᱭᱮᱱ ᱨᱮᱦᱚᱸ ᱵᱟᱭ ᱦᱮᱡ ᱞᱮᱱ ᱜᱮ ᱫᱚ᱾ ᱦᱟᱯᱮ, ᱦᱮᱡ ᱞᱮᱱ ᱜᱮ ᱦᱟᱸᱜ, 12ᱧ ᱵᱟᱡᱟᱜ ᱛᱟᱭᱟ ᱦᱟᱸᱜ᱾ ᱤᱧ ᱱᱟ, ᱩᱱᱤ ᱢᱮᱨᱚᱢ ᱢᱟ ᱦᱚᱲᱟᱜ ᱦᱩᱲᱩ ᱫᱟᱨᱮ ᱡᱚᱢᱮᱜᱼᱟ, ᱦᱚᱲ ᱠᱚ ᱵᱟᱹᱪᱩᱜ ᱠᱚᱣᱟ᱾ ᱦᱟᱯᱮ ᱢᱮᱨᱚᱢᱤᱧ ᱞᱟᱜᱟ ᱟᱹᱜᱩᱭ ᱞᱮᱜᱮ, ᱵᱟᱠᱷᱟᱱ ᱤᱧ ᱜᱮ ᱦᱟᱸᱜ ᱠᱚ ᱡᱩᱨᱤᱢᱟᱱᱟᱧᱟ᱾ ᱮᱱᱟ ᱢᱟᱹᱜᱤ ᱨᱮ, ᱱᱤᱛ ᱟᱱᱟ ᱢᱮᱨᱚᱢ ᱫᱚᱢ ᱟᱹᱜᱩᱭᱮᱫ ᱠᱚᱣᱟ ᱵᱟ? ᱦᱳᱭ ᱵᱩᱰᱷᱤ, ᱚᱱᱮ ᱚᱱᱛᱮ ᱠᱚ ᱟᱹᱛᱤᱧ ᱠᱟᱱ ᱛᱟᱦᱮᱸᱫ, ᱩᱱᱠᱩ ᱢᱟ ᱟᱹᱛᱤᱧ ᱠᱟᱱᱟ ᱠᱚ ᱡᱮ ᱜᱷᱚᱱᱴᱟ ᱜᱷᱚᱱᱴᱟ ᱠᱚ ᱟᱹᱛᱤᱧ ᱠᱟᱱᱟ, ᱟᱨ ᱩᱱᱠᱩ ᱢᱟᱧ ᱞᱟᱜᱟᱭᱮᱫ ᱠᱚ ᱨᱮᱦᱚᱸ ᱵᱟᱠᱚ ᱦᱤᱡᱩᱜ ᱠᱟᱱᱟ᱾ ᱵᱟᱠᱚ ᱦᱤᱡᱩᱜ ᱠᱟᱱᱟ? ᱚᱦᱚᱸ᱾ ᱥᱮ ᱟᱢ ᱜᱮ ᱚᱱᱛᱮ ᱨᱮᱢ ᱜᱤᱛᱤᱡ ᱞᱮᱱᱟ? ᱵᱟᱝᱟ, ᱤᱧ ᱫᱚ ᱩᱱᱠᱩ ᱠᱚ ᱟᱹᱛᱤᱧᱮᱜᱼᱟ, ᱤᱧ ᱫᱩᱲᱩᱵ ᱠᱟᱱᱟ ᱚᱸᱰᱮ, ᱩᱱᱠᱩ ᱢᱟ ᱞᱟᱜᱟᱣ ᱠᱚ ᱨᱮᱦᱚᱸ ᱵᱟᱠᱚ ᱦᱤᱡᱩᱜ ᱠᱟᱱᱟ᱾ ᱦᱳᱭ ᱛᱚᱵᱮ ᱫᱩ, ᱛᱚᱞ ᱠᱚᱢᱮ ᱚᱱᱟ ᱜᱚᱲᱟ ᱥᱮᱫ ᱨᱮᱜᱮ᱾ ᱦᱳᱭ᱾ ᱱᱮᱛᱟᱨ ᱠᱩᱲᱤ ᱜᱤᱫᱽᱨᱟᱹ ᱢᱟ ᱪᱮᱫ ᱮᱢ ᱞᱟᱹᱭ ᱟᱠᱚᱣᱟ, ᱠᱟᱛᱷᱟ ᱜᱮ ᱱᱟ ᱵᱟᱠᱚ ᱵᱩᱡᱷᱟᱹᱣ ᱠᱟᱱ ᱫᱚ᱾ ᱱᱩᱭ ᱱᱟ ᱥᱮᱛᱟᱜ ᱨᱮ ᱪᱟᱞᱟᱣ ᱟᱠᱟᱱᱟᱭ ᱢᱟᱥᱮ, ᱱᱮᱛᱮ ᱛᱚᱞ ᱠᱟᱛᱮ ᱩᱱᱠᱩ ᱵᱤᱥᱨᱟᱢ ᱠᱚᱠᱚ ᱦᱟᱛᱟᱣ ᱠᱮᱭᱟ ᱦᱩᱱᱟᱹᱝ᱾ ᱪᱮᱫ ᱮᱢ ᱞᱟᱹᱭᱟᱭᱟ, ᱱᱩᱭ ᱠᱩᱲᱤ ᱜᱤᱫᱽᱨᱟᱹ ᱫᱚ ᱵᱚᱦᱚᱜ ᱠᱚᱭ ᱡᱚᱢ ᱪᱟᱵᱟᱭ ᱛᱟᱢᱟ᱾ ᱦᱟᱯᱮᱧ ᱪᱟᱞᱟᱣ ᱞᱮᱱ ᱜᱮ, ᱤᱧ ᱦᱚᱸ ᱯᱤᱸᱰᱟᱹ ᱥᱩᱨ ᱨᱤᱧ ᱫᱩᱲᱩᱵ ᱞᱮᱱ ᱜᱮ᱾ ᱱᱩᱭ ᱵᱩᱰᱷᱤ ᱦᱚᱸᱭ ᱚᱠᱟᱭᱮᱱᱟᱭ? ᱠᱷᱟᱹᱞᱤ ᱮᱫᱽᱨᱚ ᱜᱮᱢ ᱵᱩᱡᱷᱟᱹᱣ ᱪᱟᱵᱟᱭᱟ᱾ ᱮᱱᱟᱝ ᱠᱷᱚᱱᱤᱧ ᱛᱟᱺᱜᱤ ᱠᱟᱫᱮᱭᱟ, ᱠᱟᱹᱴᱤᱡ ᱧᱮᱯᱮᱞ ᱜᱮ ᱵᱟᱹᱱᱩᱜᱼᱟ᱾ ᱥᱟᱨᱟ ᱜᱷᱟᱹᱲᱤᱡ ᱩᱱᱠᱩ ᱜᱚᱲᱚᱢ ᱜᱤᱫᱽᱨᱟᱹ ᱥᱟᱞᱟᱜ ᱜᱮ ᱠᱷᱤᱞᱰᱩ ᱠᱷᱟᱢᱰᱟᱭ ᱮᱱᱮᱡ ᱵᱟᱲᱟᱭᱮᱫᱼᱟ᱾ ᱡᱮ ᱢᱤᱫᱴᱟᱝ ᱫᱚᱨᱠᱟᱨ ᱢᱮᱱᱟᱜᱼᱟ, ᱟᱢᱤᱡ ᱦᱟᱲᱟᱢ ᱪᱮᱫ ᱠᱷᱟᱹᱛᱤᱨᱮ ᱛᱟᱺᱜᱤ ᱠᱟᱜ ᱢᱮᱭᱟ, ᱚᱱᱟ ᱫᱚ ᱵᱟᱝ᱾ ᱥᱟᱨᱟ ᱜᱷᱟᱹᱲᱤ ᱜᱮ ᱩᱱᱠᱩ ᱜᱚᱲᱚᱢ ᱜᱤᱫᱽᱨᱟᱹ ᱥᱟᱞᱟᱜ ᱜᱮ᱾ ᱦᱟᱯᱮ, ᱦᱟᱱᱟ ᱴᱚᱞᱟ ᱥᱮᱱ ᱜᱤᱧ ᱩᱴᱷᱟᱹᱣ ᱞᱮᱱ ᱜᱮ, ᱱᱩᱭ ᱫᱚ ᱵᱟᱭ ᱦᱤᱡᱩᱜᱼᱟᱭ᱾ ᱦᱮᱸ ᱜᱚ, ᱪᱮᱫ ᱮᱢ ᱠᱟᱹᱣᱟᱹᱜ ᱠᱟᱱᱟ? ᱟᱫᱚ ᱪᱟᱞᱟᱣ ᱜᱚᱫᱚᱜ ᱠᱟᱱᱟ ᱟᱹᱰᱤ ᱞᱚᱜᱚᱱ᱾ ᱟᱫᱚ ᱮᱱᱟᱝ ᱠᱷᱚᱱ ᱜᱚᱧ ᱛᱟᱺᱜᱤ ᱠᱟᱜ ᱢᱮᱭᱟ, ᱟᱢᱟᱜ ᱫᱚ ᱫᱮᱠᱷᱟ ᱜᱮ ᱵᱟᱹᱱᱩᱜᱼᱟ᱾ ᱟᱫᱚ ᱦᱚᱲᱮ ᱢᱩᱥᱠᱤᱞᱚᱜᱼᱟᱭ ᱥᱮ ᱵᱟᱝᱟ, ᱢᱟᱥᱮ ᱞᱟᱹᱭ ᱢᱮ᱾ ᱚᱱᱟ ᱢᱟ ᱴᱷᱤᱠ ᱠᱟᱛᱷᱟ ᱜᱮ ᱡᱮ᱾ ᱦᱳᱭ᱾ ᱟᱫᱚ ᱪᱮᱫ ᱤᱧ ᱢᱮᱛᱟᱢᱟ, ᱩᱱᱤ ᱡᱮ ᱜᱚᱲᱚᱢ ᱜᱤᱫᱽᱨᱟᱹ ᱢᱟᱨᱟᱝ ᱠᱩᱲᱤ ᱜᱤᱫᱽᱨᱟᱹ, ᱦᱳᱭ᱾ ᱢᱮᱨᱚᱢ ᱜᱩᱯᱤᱧ ᱵᱷᱮᱡᱟ ᱞᱮᱫᱮᱭᱟ, ᱩᱱᱤ ᱜᱤᱧ ᱠᱚᱭᱚᱜ ᱵᱟᱲᱟᱭ ᱠᱟᱱ ᱛᱟᱦᱮᱸᱫ ᱜᱚ᱾ ᱦᱟᱯᱮ ᱥᱮ, ᱚᱱᱟ ᱢᱮᱨᱚᱢ ᱜᱩᱯᱤ ᱟᱨ ᱜᱤᱫᱽᱨᱟᱹ ᱠᱚᱭᱚᱜ ᱠᱚᱫᱚ ᱛᱮᱦᱮᱧ ᱫᱚ ᱵᱚᱱᱫ ᱠᱟᱜ ᱛᱟᱢ ᱥᱮ᱾ ᱪᱮᱫ ᱠᱷᱟᱹᱛᱤᱨ? ᱟᱞᱟᱝ ᱨᱮᱱ ᱦᱚᱯᱚᱱ ᱜᱤᱫᱽᱨᱟᱹ ᱠᱚ ᱵᱟᱹᱱᱩᱜ ᱠᱚᱣᱟ, ᱵᱩᱡᱷᱟᱹᱣ ᱥᱮ? ᱦᱳᱭ᱾ ᱟᱞᱟᱝ ᱨᱮᱱ ᱦᱚᱯᱚᱱ ᱠᱚ ᱛᱮᱦᱮᱧ ᱫᱚ ᱱᱟᱹᱭᱦᱟᱹᱨ ᱠᱚᱠᱚ ᱪᱟᱞᱟᱣ ᱪᱟᱵᱟ ᱟᱠᱟᱱᱟ᱾ ᱟᱫᱚ ᱪᱤᱠᱟᱹᱭᱮᱱᱟ? ᱚᱱᱟ ᱠᱷᱟᱹᱛᱤᱨ ᱛᱮᱦᱮᱧ ᱜᱮ ᱠᱟᱹᱴᱤᱡ ᱫᱟᱣ ᱧᱟᱢ ᱟᱠᱟᱱᱟ, ᱱᱤᱱᱟᱹᱜ ᱦᱚᱸ ᱵᱟᱢ ᱵᱩᱡᱷᱟᱹᱣᱮᱜᱼᱟ? ᱮ ᱜᱚ, ᱪᱮᱫ ᱫᱟᱣ? ᱪᱮᱫ ᱫᱟᱣ? ᱦᱟᱱᱮ ᱯᱟᱹᱦᱤᱞ ᱠᱟᱛᱷᱟ ᱩᱭᱦᱟᱹᱨ ᱢᱮᱥᱮ, ᱱᱚᱜᱼᱚᱭ ᱡᱮ ᱛᱷᱚᱛᱱᱟ ᱨᱮᱢ ᱪᱚᱜ ᱟᱹᱫᱤᱧ ᱛᱟᱦᱮᱸᱜᱼᱟ ᱡᱩᱣᱟᱹᱱ ᱵᱮᱲᱟ᱾ ᱚᱱᱮ ᱚᱱᱟ ᱠᱟᱛᱷᱟ ᱠᱚᱜᱮ ᱩᱭᱦᱟᱹᱨ ᱵᱟᱲᱟᱭᱮᱫᱼᱟ᱾ ᱮ ᱜᱚ, ᱡᱩᱣᱟᱹᱱ ᱵᱮᱲᱟ ᱠᱟᱛᱷᱟ ᱱᱟᱥᱮᱱᱟᱜ ᱩᱭᱦᱟᱹᱨ ᱢᱮ᱾ ᱮ ᱜᱚ, ᱚᱱᱟ ᱫᱚ ᱡᱩᱣᱟᱹᱱ ᱵᱮᱲᱟ ᱨᱮᱱᱟᱜ ᱠᱟᱛᱷᱟ, ᱱᱤᱛᱚᱜ ᱫᱚᱞᱟᱝ ᱦᱟᱲᱟᱢ ᱵᱩᱲᱦᱤᱭᱮᱱ ᱫᱚ ᱟᱢ ᱦᱚᱸ᱾ ᱮ ᱜᱚ, ᱮᱱᱛᱮ ᱨᱮᱦᱚᱸ ᱢᱚᱱᱮ ᱢᱟ ᱵᱟᱭ ᱵᱩᱡᱷᱟᱹᱣᱮᱫ ᱫᱚ᱾ ᱟᱫᱚ ᱛᱮᱦᱮᱧ ᱫᱚ ᱵᱟᱹᱱᱩᱜ ᱠᱚᱣᱟ ᱟᱞᱟᱝ ᱨᱮᱱ ᱜᱤᱫᱽᱨᱟᱹ ᱠᱚ, ᱚᱱᱟᱛᱮ ᱠᱟᱹᱴᱤᱡ ᱤᱧ ᱢᱚᱱᱮᱭᱮᱫ ᱛᱟᱦᱮᱸᱫᱼᱟ᱾ ᱩᱭᱦᱟᱹᱨ ᱢᱮᱥᱮ, ᱦᱟᱱᱮ ᱟᱨᱦᱚᱸ ᱚᱱᱟ ᱵᱟᱹᱨᱩ ᱵᱩᱴᱟᱹ ᱠᱟᱛᱷᱟ ᱰᱟᱺᱜᱩᱣᱟᱹ ᱡᱚᱠᱷᱟᱜᱟᱜ᱾ ᱚᱱᱟ ᱢᱟᱧ ᱩᱭᱦᱟᱹᱨᱮᱫ ᱜᱮᱭᱟ ᱥᱮ᱾ ᱪᱮᱞᱮ, ᱪᱮᱞᱮ, ᱢᱚᱡᱟ ᱢᱟ ᱵᱩᱡᱷᱟᱹᱣᱮᱫᱼᱟ ᱥᱮ? ᱞᱟᱸᱫᱟ ᱥᱟᱱᱟ ᱠᱟᱱᱟ ᱥᱮ? ᱤᱧ ᱦᱚᱸ ᱞᱟᱸᱫᱟ ᱥᱟᱱᱟᱧ ᱠᱟᱱᱟ᱾ ᱮ ᱜᱚᱢ, ᱪᱤᱠᱟᱹᱭᱮᱱᱟ ᱪᱚ, ᱪᱤᱠᱟᱹᱭᱮᱱᱟ? ᱦᱟᱯᱮ, ᱦᱟᱯᱮ, ᱫᱟᱜ ᱤᱧ ᱟᱹᱜᱩᱣᱟᱢ ᱞᱮᱜᱮ ᱟᱢ ᱫᱚ᱾ ᱫᱟᱜ ᱮᱢ ᱟᱹᱜᱩᱭᱟ ᱥᱮ? ᱢᱟ ᱟᱭ ᱜᱚ, ᱫᱟᱜ ᱤᱧ ᱟᱹᱜᱩᱣᱟᱜ ᱢᱮᱭᱟ, ᱧᱩᱭ ᱢᱮ ᱱᱮ᱾ ᱪᱮᱫ ᱞᱮᱠᱟᱢ ᱵᱩᱡᱷᱟᱹᱣᱮᱫᱼᱟ ᱜᱚ? ᱧᱩ ᱦᱚᱪᱚᱧ᱾ ᱧᱩ ᱢᱮ ᱞᱟᱜᱟᱱ ᱞᱟᱜᱟᱱ᱾ ᱢᱟᱥᱮ ᱱᱩᱭ ᱦᱟᱲᱟᱢ ᱫᱚ ᱚᱱᱟ ᱞᱟᱸᱫᱟ ᱞᱟᱸᱫᱟ ᱛᱮ ᱱᱤᱛᱚᱜ ᱢᱟᱭ ᱦᱟᱲᱟᱢ ᱪᱟᱵᱟᱭᱮᱱᱟ᱾ ᱪᱮᱫ ᱛᱟᱨ ᱚᱱᱟ ᱜᱤᱫᱽᱨᱟᱹ ᱵᱮᱲᱟ ᱠᱟᱛᱷᱟ ᱠᱚᱜᱮ ᱩᱭᱦᱟᱹᱨᱮᱜᱼᱟ ᱡᱩᱣᱟᱹᱱ ᱛᱟᱨᱟ ᱜᱮ᱾ ᱪᱮᱫ ᱞᱮᱠᱟ, ᱵᱮᱥ ᱧᱚᱜ ᱮᱢ ᱵᱩᱡᱷᱟᱹᱣ ᱠᱮᱜᱼᱟ? ᱦᱳᱭ, ᱵᱮᱥ ᱧᱚᱜ ᱤᱧ ᱵᱩᱡᱷᱟᱹᱣ ᱠᱮᱜᱼᱟ ᱱᱤᱛᱚᱜ ᱫᱚ᱾ ᱟᱫᱚ ᱮ ᱜᱚ, ᱟᱫᱚ ᱚᱱᱟ ᱯᱟᱹᱦᱤᱞ ᱠᱟᱛᱷᱟ ᱠᱚᱧ ᱩᱭᱦᱟᱹᱨ ᱜᱚᱫ ᱠᱮᱜᱼᱟ ᱥᱮ, ᱟᱫᱚ ᱞᱟᱸᱫᱟ ᱚᱰᱚᱠᱮᱱ ᱠᱷᱟᱱ ᱟᱫᱚ ᱱᱚᱰᱮ ᱫᱚ ᱱᱟᱹᱨᱲᱤ ᱫᱚ ᱵᱟᱝ ᱟᱠᱚᱴᱮᱱᱟ? ᱦᱳᱭ᱾ ᱟᱫᱚᱧ ᱠᱷᱩᱜ ᱜᱚᱫ ᱠᱮᱜᱼᱟ, ᱵᱩᱡᱷᱟᱹᱣ? ᱟᱪᱪᱷᱟ᱾ ᱟᱫᱚ ᱫᱮ, ᱫᱟᱜ ᱫᱚ ᱤᱢᱟᱹᱧ ᱢᱮ, ᱟᱨᱦᱚᱧ ᱠᱷᱩᱜ ᱠᱷᱟᱱᱤᱧ ᱧᱩᱭᱟ᱾ ᱟᱫᱚ ᱚᱱᱟ ᱠᱟᱛᱷᱟ ᱜᱮ ᱪᱮᱫ ᱮᱢ ᱞᱟᱹᱭᱮᱜᱼᱟ? ᱢᱟᱥᱮ, ᱚᱱᱟ ᱢᱤᱫ ᱫᱷᱟᱣ ᱜᱟᱱ᱾ ᱵᱟᱝ, ᱜᱚᱲᱚᱢ ᱜᱤᱫᱽᱨᱟᱹ ᱠᱚᱠᱚ ᱱᱤᱱ ᱥᱮᱬᱟ ᱥᱮᱬᱟᱭᱮᱱᱟ ᱫᱚ, ᱞᱟᱡᱟᱣ ᱦᱚᱸ ᱵᱟᱢ ᱵᱩᱡᱷᱟᱹᱣᱮᱫ᱾ ᱟᱫᱚ ᱮ ᱜᱚ, ᱵᱟᱢ ᱢᱚᱱᱮ ᱩᱛᱟᱹᱨᱮᱜᱼᱟ? ᱢᱚᱱᱮ ᱫᱚᱧ ᱢᱚᱱᱮᱭ ᱜᱮᱭᱟ ᱜᱚ, ᱩᱭᱦᱟᱹᱨ ᱦᱚᱸ ᱦᱤᱡᱩᱜ ᱠᱟᱱ ᱜᱮᱭᱟ᱾ ᱟᱫᱚ? ᱟᱫᱚ ᱪᱮᱫ ᱮᱢ ᱪᱤᱠᱟᱹᱭᱟ? ᱟᱫᱚ ᱱᱤᱛᱚᱜ ᱫᱚᱞᱟᱝ ᱦᱟᱲᱟᱢ ᱵᱩᱰᱷᱤᱭᱮᱱ ᱫᱚ᱾ ᱦᱳᱭ᱾ ᱱᱤᱛ ᱫᱚ ᱚᱱᱟ ᱠᱚ ᱠᱟᱹᱢᱤ ᱫᱚ ᱵᱟᱭ ᱴᱷᱤᱠᱟ᱾ ᱵᱟᱭ ᱴᱷᱤᱠ ᱠᱟᱱᱟ᱾ ᱟᱫᱚ ᱫᱟᱲᱮ ᱠᱚᱦᱚᱸ ᱵᱟᱹᱧ ᱵᱩᱡᱷᱟᱹᱣᱮᱫᱼᱟ᱾ ᱵᱟᱝ ᱵᱩᱡᱷᱟᱹᱜ ᱠᱟᱱᱟ᱾ ᱟᱫᱚ ᱟᱞᱟᱝ ᱢᱟ ᱦᱟᱲᱟᱢ ᱵᱩᱰᱷᱤ, ᱦᱳᱭ᱾ ᱡᱩᱣᱟᱹᱱ ᱵᱮᱲᱟ ᱨᱮᱢᱟ ᱡᱷᱚᱛᱚ ᱜᱮᱠᱚ ᱫᱩᱞᱟᱹᱲᱟ᱾ ᱦᱳᱭ᱾ ᱟᱫᱚ ᱤᱧ ᱫᱩᱧ ᱞᱟᱹᱭᱮᱫ ᱛᱟᱦᱮᱸᱜᱼᱟ, ᱟᱞᱟᱝ ᱫᱚ ᱦᱟᱲᱟᱢ ᱵᱩᱰᱷᱤ ᱫᱩᱞᱟᱹᱲ ᱞᱟᱝ ᱫᱮᱠᱷᱟᱣ ᱧᱚᱜ ᱠᱮᱭᱟ ᱦᱩᱱᱟᱹᱝ᱾ ᱦᱮᱸ, ᱟᱢ ᱦᱚᱸ ᱚᱠᱟ ᱞᱮᱠᱟ ᱛᱟᱨᱮᱢ ᱞᱟᱹᱭᱮᱜᱼᱟ᱾ ᱦᱳᱭ ᱛᱚᱵᱮ ᱫᱩ, ᱟᱫᱚ ᱚᱲᱟᱜ ᱥᱮᱱ ᱜᱮ ᱪᱟᱞᱟᱜ ᱢᱮ, ᱢᱮᱨᱚᱢ ᱠᱚ ᱛᱚᱞ ᱠᱚᱢ᱾ ᱦᱳᱭ, ᱩᱱᱤ ᱜᱤᱫᱽᱨᱟᱹᱧ ᱞᱟᱜᱟ ᱟᱹᱜᱩ ᱟᱠᱟᱫ ᱠᱚᱣᱟ, ᱛᱚᱞ ᱞᱮᱠᱚ ᱜᱤᱫᱽᱨᱟᱹ᱾ ᱛᱟᱨᱯᱚᱨ ᱵᱩᱰᱷᱤ ᱴᱷᱮᱱ ᱠᱷᱚᱱ ᱠᱟᱹᱴᱤᱡ ᱦᱟᱺᱰᱤᱧ ᱧᱩ ᱮ ᱜᱚ, ᱠᱚᱢ ᱠᱚᱢ ᱧᱩᱭ ᱢᱮ, ᱡᱟᱹᱥᱛᱤ ᱠᱚᱫᱚ ᱟᱞᱚᱢ ᱧᱩᱭᱟ᱾ ᱦᱟᱲᱟᱢ ᱡᱚᱱᱚᱢ ᱨᱮᱫᱚ ᱟᱞᱚᱢ ᱢᱟᱱᱟᱭᱤᱧᱟ ᱥᱮ᱾ 5 ᱴᱟᱠᱟ ᱯᱩᱭᱥᱟᱹᱧ ᱜᱷᱮᱸᱴ ᱞᱮᱜᱼᱟ, ᱩᱱᱤ ᱜᱤᱫᱽᱨᱟᱹ, ᱜᱚᱲᱚᱢ ᱜᱤᱫᱽᱨᱟᱹ ᱢᱤᱫᱴᱤᱡ ᱦᱮᱡ ᱮᱱᱛᱮ ᱜᱷᱮᱸᱴ ᱠᱷᱚᱱᱮ ᱨᱟᱲᱟ ᱤᱫᱤ ᱠᱮᱫ ᱵᱟᱹᱠᱤ ᱛᱟᱱᱟᱜ ᱛᱤᱧ ᱧᱩ ᱦᱟᱛᱟᱲᱮᱜᱼᱟ᱾ ᱦᱳᱭ, ᱦᱳᱭ᱾ ᱢᱟ᱾